ᱯᱮᱱᱴ ᱠᱚ ᱠᱷᱩᱞᱟᱹ ᱪᱟᱵᱟᱭᱮᱱ ᱛᱟᱭᱟ᱾ ᱠᱟᱹᱢᱤ ᱠᱟᱹᱢᱤ ᱛᱮ ᱰᱟᱸᱰᱟ ᱠᱚ ᱰᱷᱤᱞᱟᱹ ᱪᱟᱵᱟᱭᱮᱱ ᱛᱟᱭᱟ᱾ ᱮᱭ ᱡᱮ ᱪᱟ ᱨᱮᱱᱟᱜ ᱫᱟᱜᱽᱴᱟ ᱯᱩᱨᱟᱹ ᱵᱟᱹᱭᱥᱟᱹᱣ ᱠᱟᱱᱟ᱾ ᱪᱟ ᱨᱮᱱᱟᱜ ᱫᱟᱜᱽ ᱢᱚᱱᱮ ᱠᱟᱱᱟ ᱡᱮᱱᱚ ᱴᱚᱭᱞᱮᱴ ᱨᱮ᱾ ᱟᱪᱪᱷᱟ, ᱦᱮᱸ᱾ ᱢᱚᱱᱮ ᱨᱮᱱᱟᱜ ᱠᱟᱛᱷᱟ ᱞᱟᱹᱭ ᱡᱚᱝᱟᱜ ᱠᱟᱱ ᱫᱚ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱦᱳᱭ, ᱢᱤᱫᱴᱤᱡ ᱚᱠᱚᱭ ᱠᱚ ᱡᱩᱫᱤ ᱞᱟᱦᱟ ᱵᱷᱤᱰᱤᱭᱳ ᱧᱮᱞ ᱟᱠᱟᱫ ᱯᱮ, ᱞᱟᱦᱟ ᱵᱷᱤᱰᱤᱭᱳ ᱟᱨ ᱢᱩᱪᱟᱹᱫ ᱵᱟᱞᱟ ᱵᱷᱤᱰᱤᱭᱳ ᱨᱮ ᱧᱮᱞ ᱟᱠᱟᱫ ᱯᱮ ᱤᱧᱟᱹᱜ ᱪᱮᱫᱠᱟ ᱵᱮᱴᱨᱤ ᱰᱟᱣᱩᱱ ᱜᱮᱭᱟ, ᱟᱨ ᱥᱚᱦᱟᱜᱽ ᱪᱮᱫᱠᱟ ᱯᱩᱨᱟᱹ ᱵᱮᱴᱨᱤ ᱡᱚᱥ ᱛᱟᱦᱮᱱ ᱜᱮᱭᱟ, ᱢᱟᱱᱮ ᱯᱩᱨᱟᱹ ᱪᱮᱫ ᱞᱟᱹᱭ ᱜᱮᱭᱟ ᱠᱚ, ᱩᱱᱤ ᱯᱩᱨᱟᱹ ᱞᱟᱸᱜᱟ ᱯᱷᱟᱸᱜᱟ ᱪᱮᱫ ᱦᱚᱸ ᱵᱟᱹᱪᱩᱜ, ᱤᱧ ᱫᱚ ᱯᱩᱨᱟᱹ ᱞᱟᱸᱜᱟ ᱠᱷᱟᱴᱴᱟ᱾ ᱟᱨ ᱱᱤᱛᱚᱜ ᱧᱮᱞ ᱯᱮ ᱥᱮᱛᱟᱜ ᱵᱮᱲᱟ ᱤᱧᱟᱹᱜ ᱪᱮᱫᱠᱟ ᱮᱱᱟᱨᱡᱤ, ᱟᱨ ᱩᱱᱤ ᱟᱹᱞᱤᱧᱟᱜ ᱱᱚᱜᱼᱚ ᱱᱟ ᱜᱮ ᱢᱤᱫᱴᱤᱡ ᱯᱷᱚᱨᱚᱠ ᱛᱟᱹᱞᱤᱧ᱾ ᱩᱱᱤ ᱫᱚ ᱥᱮᱛᱟᱜ ᱵᱮᱲᱟ ᱫᱚ ᱵᱮᱴᱨᱤ ᱰᱟᱣᱩᱱ᱾ ᱥᱟᱜᱤ? ᱥᱮᱛᱟᱜ ᱥᱮᱛᱟᱜ ᱵᱮᱨᱮᱫ ᱟᱠᱟᱱᱟᱢ, ᱫᱚᱱ ᱵᱮᱨᱮᱫ ᱯᱩᱨᱟᱹ ᱚᱠᱛᱚ ᱵᱟᱡᱟᱜ ᱠᱟᱱᱟ, ᱧᱮᱞ ᱯᱮ᱾ ᱤᱧ ᱫᱚ ᱵᱮᱨᱮᱫ ᱦᱩᱭ ᱟᱠᱟᱱᱤᱧ 4:45 ᱨᱮ᱾ ᱵᱟᱲᱟᱭᱟᱢ? ᱛᱟᱦᱞᱮ ᱟᱫᱚ ᱤᱧᱟᱹᱜ ᱵᱮᱨᱮᱫ ᱠᱟᱛᱮ ᱦᱚᱸ ᱩᱱᱤ ᱦᱚᱸ ᱯᱷᱮᱨ ᱵᱟᱛᱷᱨᱩᱢ ᱪᱟᱞᱟᱣ ᱞᱮᱱᱟᱭ, ᱚᱱᱟ ᱵᱷᱤᱛᱤᱨ ᱨᱮ ᱚᱱᱟ ᱨᱮᱱᱟᱜ ᱞᱩᱜᱽᱲᱤ ᱠᱚ ᱡᱷᱚᱛᱚ ᱚᱪᱚᱜ ᱵᱟᱲᱟ ᱠᱟᱛᱮ ᱩᱱᱤ ᱵᱟᱰᱟᱭ ᱦᱚᱸ ᱵᱟᱭ ᱵᱟᱰᱟᱭ ᱫᱟ᱾ ᱟᱡ ᱞᱟᱹᱜᱤᱫ ᱟᱴᱮᱫ ᱦᱚᱸ ᱟᱴᱮᱫ ᱟᱠᱟᱫᱟᱹᱧ, ᱩᱱᱤ ᱦᱮᱡ ᱠᱟᱛᱮ ᱡᱟᱹᱯᱤᱫ ᱦᱩᱭ ᱟᱠᱟᱱ, ᱵᱟᱰᱟᱭ ᱦᱚᱸ ᱵᱟᱭ ᱵᱟᱰᱟᱭ᱾ ᱟᱨ ᱱᱚᱜᱼᱚᱭ ᱧᱮᱞ ᱯᱮ, ᱤᱧᱟᱹᱜ ᱫᱟᱲᱮ, ᱮᱱᱟᱨᱡᱤ ᱱᱤᱛᱚᱜ ᱛᱟᱦᱮᱱ ᱜᱮᱭᱟ, ᱚᱱᱟ ᱠᱷᱟᱹᱛᱤᱨ ᱛᱮ ᱱᱚᱣᱟ ᱠᱚ ᱡᱷᱚᱛᱚ ᱚᱪᱚᱜ ᱟᱠᱟᱫᱟᱹᱧ, ᱵᱮᱰᱥᱤᱴ ᱠᱚ ᱡᱷᱚᱛᱚ ᱥᱟᱯᱷᱟᱭᱟᱹᱧ᱾ ᱛᱮᱦᱮᱧ ᱫᱚ ᱫᱤᱱᱟᱹᱢ ᱠᱟᱹᱢᱤ, ᱟᱹᱰᱤ ᱫᱤᱱ ᱠᱷᱚᱱ ᱥᱟᱯᱷᱟᱭ ᱞᱤᱧ, ᱥᱟᱯᱷᱟᱭ ᱞᱤᱧ᱾ ᱚᱠᱚᱭ ᱵᱮᱨᱮᱫ ᱜᱮᱭᱟ ᱩᱱᱟᱹᱜ ᱵᱷᱳᱨ ᱛᱮᱫᱚ, 6ᱴᱟ ᱨᱮ? ᱟᱪᱪᱷᱟ, ᱚᱠᱚᱭ ᱠᱚᱭᱚᱜ ᱜᱮᱭᱟ ᱢᱟᱥᱮ ᱨᱟᱛᱮ 10ᱴᱟ ᱫᱷᱟᱹᱵᱤᱡ? ᱦᱮᱸ? ᱟᱭᱳ᱾ ᱪᱚᱞᱚ, ᱴᱷᱤᱠ ᱜᱮᱭᱟ, ᱟᱢ ᱡᱟᱹᱯᱤᱫ ᱠᱟᱜ ᱢᱮ, ᱤᱧ ᱠᱟᱹᱴᱤᱡ ᱪᱩᱞᱩᱝ ᱞᱩᱜᱽᱲᱤ ᱠᱚ ᱱᱚᱣᱟ ᱥᱟᱯᱷᱟ ᱞᱟᱹᱜᱤᱫ, ᱢᱟᱱᱮ ᱡᱚᱵᱮ ᱞᱟᱹᱜᱤᱫ᱾ ᱱᱤᱛᱚᱜ ᱫᱚ ᱡᱚᱵᱮᱭᱤᱧ ᱟᱨ ᱥᱟᱯᱷᱟ ᱦᱩᱭᱩᱜ ᱛᱤᱧᱟ ᱱᱟᱦᱟᱜ ᱠᱟᱹᱴᱤᱡ ᱪᱩᱞᱩᱝ ᱰᱮᱨᱤ ᱯᱚᱨᱮ, ᱠᱟᱹᱴᱤᱡ ᱪᱩᱞᱩᱝ ᱵᱚᱛᱨᱟᱢ ᱞᱮᱜᱮ, ᱵᱚᱛᱨᱟᱢ ᱯᱚᱨᱮ ᱱᱟᱦᱟᱜ ᱱᱚᱣᱟ ᱥᱮᱛᱟᱜ ᱠᱷᱚᱱ ᱜᱮ ᱯᱩᱨᱟᱹ ᱵᱮᱨᱮᱫ ᱠᱟᱛᱮ ᱦᱚᱦᱚᱧ ᱠᱟᱱᱟ, "ᱵᱮᱨᱮᱫ ᱢᱮ, ᱵᱮᱨᱮᱫ ᱢᱮ᱾" ᱟᱨ ᱢᱟᱱᱮ ᱴᱷᱤᱠ ᱢᱚᱛᱚ ᱡᱟᱹᱯᱤᱫ ᱫᱚ ᱢᱟᱱᱮ ᱵᱟᱝ ᱠᱚᱢᱯᱞᱤᱴ ᱟᱠᱟᱱᱟ᱾ ᱟᱨ ᱤᱧ ᱫᱚ ᱢᱟᱲᱟᱝ ᱫᱚ 6ᱴᱟ ᱞᱟᱦᱟ ᱨᱮᱜᱮ ᱵᱮᱨᱮᱫ ᱠᱟᱱ ᱛᱟᱦᱮᱱᱤᱧ, ᱡᱚᱠᱷᱚᱱ ᱡᱤᱢ ᱪᱟᱞᱟᱜ ᱠᱟᱱ ᱛᱟᱦᱮᱱᱤᱧ 5ᱴᱟ, ᱵᱟᱝᱠᱷᱟᱱ 5:30, 6ᱴᱟ ᱨᱮ ᱵᱮᱨᱮᱫ ᱞᱮᱠᱷᱟᱱ ᱚᱥᱩᱵᱤᱫᱷᱟ ᱵᱟᱝ ᱵᱩᱡᱷᱟᱹᱣ᱾ ᱢᱮᱱᱠᱷᱟᱱ ᱱᱤᱭᱟᱹ ᱯᱤᱨᱤᱭᱚᱰ ᱨᱮ ᱪᱮᱫᱟᱜ ᱪᱚᱝ ᱤᱧ 6ᱴᱟ ᱥᱚᱢᱚᱭ ᱵᱮᱨᱮᱫ ᱞᱮᱠᱷᱟᱱ ᱵᱟ 5:30, 6ᱴᱟ ᱠᱚᱥᱮᱫ, ᱢᱟᱱᱮ ᱚᱥᱚᱥᱛᱤ ᱚᱥᱚᱥᱛᱤ ᱜᱮ ᱵᱩᱡᱷᱟᱹᱣ ᱜᱤᱧ᱾ ᱛᱚ 8ᱴᱟ ᱫᱷᱟᱹᱵᱤᱡ, 7:30, 8ᱴᱟ ᱫᱷᱟᱹᱵᱤᱡ ᱠᱟᱹᱴᱤᱡ ᱡᱟᱹᱯᱤᱫ ᱞᱮᱠᱷᱟᱱ ᱯᱩᱨᱟᱹ ᱥᱟᱨᱟ ᱫᱤᱱᱴᱟ ᱡᱮ ᱤᱧᱟᱹᱜ ᱯᱩᱨᱟᱹ ᱢᱟᱱᱮ ᱯᱷᱨᱤ ᱛᱟᱦᱮᱱ ᱜᱤᱧ, ᱯᱩᱨᱟᱹ ᱴᱷᱤᱠ ᱴᱷᱟᱠ ᱛᱟᱦᱮᱱ ᱜᱤᱧ᱾ ᱟᱨ ᱵᱟᱝᱠᱷᱟᱱ ᱛᱟᱞᱟᱨᱮ 9ᱴᱟ 10ᱴᱟ ᱠᱚᱥᱮᱫ ᱡᱟᱹᱯᱤᱫ ᱥᱟᱱᱟᱧᱟ, ᱵᱟᱝᱠᱷᱟᱱ ᱛᱤᱠᱤᱱ ᱨᱮ ᱡᱟᱹᱯᱤᱫ ᱥᱟᱱᱟᱧᱟ᱾ ᱛᱚ ᱪᱚᱞᱚ ᱴᱷᱤᱠ ᱜᱮᱭᱟ, ᱛᱮᱦᱮᱧ ᱢᱟ ᱵᱮᱨᱮᱫ ᱦᱩᱭ ᱠᱟᱱᱟᱹᱧ ᱟᱨ ᱛᱤᱠᱤᱱ ᱨᱮ ᱡᱟᱹᱯᱤᱫᱟᱹᱧ ᱱᱟᱦᱟᱜ, ᱟᱨ ᱩᱱᱤ ᱯᱟᱜᱽᱞᱟ ᱪᱮᱫ ᱪᱤᱠᱟᱹᱭᱮᱫᱼᱟᱭ ᱫᱮᱠᱷᱟᱭ ᱯᱮ᱾ ᱦᱮᱸ? ᱥᱮᱛᱟᱜ ᱥᱮᱛᱟᱜ ᱵᱮᱨᱮᱫ ᱠᱟᱛᱮ ᱠᱟᱹᱢᱤ ᱪᱷᱩᱴᱟᱹᱣ ᱠᱟᱱᱟᱭ᱾ ᱞᱟᱹᱭ ᱠᱚ ᱛᱚ ᱡᱟᱦᱟᱸ ᱮᱱᱟᱨᱡᱤ᱾ ᱦᱮᱸ, ᱡᱩᱞᱩᱯ ᱟᱹᱜᱩᱭ ᱛᱟᱞᱟᱝ ᱢᱮᱥᱮ, ᱡᱩᱞᱩᱯ, ᱡᱩᱞᱩᱯ᱾ ᱟᱨ ᱱᱚᱣᱟ ᱫᱚ ᱚᱠᱟ ᱠᱷᱚᱱ ᱧᱟᱢ ᱠᱮᱜᱼᱟᱢ? ᱚᱲᱟᱜ ᱨᱮᱢᱟ ᱵᱟᱝ ᱛᱟᱦᱮᱸ ᱞᱮᱱᱟ᱾ ᱱᱚᱰᱮ ᱥᱩᱨ ᱨᱮ ᱢᱤᱫᱴᱤᱡ ᱫᱚᱠᱟᱱ ᱢᱮᱱᱟᱜ ᱫᱚ᱾ 6ᱴᱟ ᱥᱚᱢᱚᱭ ᱥᱮᱱ ᱞᱮᱱᱟ ᱫᱚᱠᱟᱱ? ᱠᱷᱩᱞᱟᱹ ᱛᱟᱦᱮᱸ ᱞᱮᱱᱟ ᱫᱚᱠᱟᱱ? ᱟᱫᱚ ᱟᱞᱮ ᱫᱚ ᱱᱚᱣᱟ ᱩᱲᱤᱥᱥᱟ ᱠᱟᱱ ᱛᱟᱞᱮᱭᱟ, ᱱᱚᱰᱮ 6ᱴᱟ ᱨᱮ ᱡᱷᱚᱛᱚ ᱮᱠᱴᱤᱵᱷ, ᱟᱹᱭᱩᱵ 8ᱴᱟ ᱛᱮᱫᱚ ᱜᱟᱭᱮᱵ᱾ ᱟᱠᱚ ᱫᱚ ᱩᱞᱴᱟᱹ᱾ ᱟᱞᱮ ᱚᱱᱛᱮ ᱨᱮᱦᱚᱸ 6ᱴᱟ, 7ᱴᱟ ᱠᱚᱥᱮᱱ ᱠᱷᱩᱞᱟᱹᱣ ᱜᱮᱭᱟ ᱠᱚ, 7ᱴᱟ, 8ᱴᱟ ᱠᱚᱥᱮᱱ᱾ ᱛᱚ ᱱᱚᱜᱼᱚᱭ ᱛᱤᱱᱟᱹᱜ ᱜᱟᱱ ᱡᱟᱣᱨᱟ ᱟᱠᱟᱱ ᱧᱮᱞ ᱛᱟᱵᱚᱱ ᱯᱮ᱾ ᱛᱮᱦᱮᱧ ᱫᱚ ᱱᱚᱣᱟ ᱵᱮᱰᱥᱤᱴ ᱠᱚ ᱥᱟᱯᱷᱟᱭᱮᱱᱟ, ᱱᱚᱣᱟ ᱫᱚ ᱟᱫᱚ ᱤᱧᱟᱹᱜ ᱛᱟᱭᱱᱚᱢ ᱨᱮ ᱢᱮᱱᱟᱜᱼᱟ᱾ ᱛᱮᱦᱮᱧ ᱫᱚ ᱚᱱᱟ ᱫᱚ ᱵᱟᱝ ᱥᱟᱯᱷᱟ᱾ ᱦᱳᱭ, ᱛᱮᱦᱮᱧ ᱫᱚ ᱱᱚᱣᱟ ᱜᱮ ᱢᱤᱫᱴᱮᱱ ᱠᱟᱹᱢᱤ ᱢᱮ, ᱱᱚᱣᱟ ᱠᱚ ᱥᱟᱯᱷᱟᱭ ᱢᱮ᱾ ᱥᱟᱯᱷᱟ ᱠᱟᱛᱮ ᱡᱩᱫᱤ ᱴᱟᱭᱤᱢ ᱧᱟᱢᱮᱫ ᱟᱢ, ᱚᱱᱟ ᱥᱠᱨᱤᱱ ᱠᱚ ᱥᱟᱯᱷᱟ ᱞᱟᱹᱭ ᱞᱮᱫᱟᱢ ᱥᱮ, ᱚᱱᱟ ᱯᱚᱨᱮ ᱛᱮ ᱥᱟᱯᱷᱟᱭ ᱢᱮ᱾ ᱚᱱᱟ ᱯᱚᱨᱫᱟ? ᱦᱮᱸ, ᱚᱱᱟ ᱟᱨ ᱢᱤᱫ ᱫᱤᱱ ᱥᱟᱯᱷᱟᱭ ᱢᱮ, ᱛᱮᱦᱮᱧ ᱫᱚ ᱵᱟᱝ ᱦᱩᱭᱩᱜᱼᱟ᱾ ᱵᱟᱝ? ᱦᱳᱭ᱾ ᱠᱟᱹᱴᱤᱡ ᱠᱟᱹᱴᱤᱡ᱾ ᱢᱤᱫ ᱫᱤᱱ ᱨᱮ ᱮᱠᱟᱛᱷᱟᱨᱮ ᱪᱟᱯ ᱧᱩᱨ ᱞᱮᱠᱷᱟᱱ ᱚᱱᱟ ᱯᱚᱨᱫᱟ ᱫᱚ ᱡᱮᱛᱮ ᱥᱟᱯᱷᱟ ᱫᱟᱲᱮᱭᱟᱜᱼᱟ, ᱵᱩᱡᱷᱟᱹᱣ ᱠᱮᱜᱼᱟᱢ ᱥᱮ? ᱦᱮᱸ, ᱟᱨ ᱚᱱᱟ ᱞᱚᱜᱚᱱ ᱜᱮ ᱨᱚᱦᱚᱲᱚᱜ ᱛᱟᱢᱟ, ᱚᱱᱟ ᱤᱭᱟᱹ ᱥᱤᱞᱠ ᱴᱟᱭᱤᱯ ᱞᱩᱜᱽᱲᱤ ᱠᱟᱱᱟ ᱥᱮ? ᱦᱳᱭ, ᱦᱳᱭ᱾ ᱱᱚᱣᱟ ᱫᱚ, ᱱᱚᱣᱟ ᱜᱮ ᱛᱮᱦᱮᱧ ᱛᱮᱫ ᱠᱷᱟᱹᱞᱤ ᱫᱟᱜ ᱡᱟᱹᱯᱩᱫ ᱛᱮᱫ ᱵᱟᱝ ᱦᱩᱭᱩᱜ ᱢᱟ, ᱱᱚᱣᱟ ᱢᱟᱱᱮ ᱟᱹᱰᱤ ᱢᱚᱴᱟ ᱜᱮᱭᱟ᱾ ᱟᱨ ᱟᱹᱰᱤ ᱫᱤᱱ ᱠᱷᱚᱱ ᱜᱮ ᱩᱱᱤ ᱡᱚᱵᱮᱭᱟᱭ, ᱡᱚᱵᱮᱭᱟᱭ, ᱡᱚᱵᱮᱭᱟᱭ᱾ ᱛᱮᱦᱮᱧ ᱯᱷᱟᱭᱱᱟᱞᱤ ᱴᱟᱭᱤᱢ ᱥᱮᱴᱮᱨ ᱟᱠᱟᱱᱟ᱾ ᱱᱩᱭᱟᱜ ᱵᱩᱫᱽᱫᱷᱤ ᱧᱮᱞ ᱛᱟᱵᱚᱱ ᱯᱮ᱾ ᱛᱮᱠᱚ ᱫᱟᱬᱟᱱᱟ, ᱟᱞᱟᱝ ᱫᱚᱞᱟᱝ ᱛᱟᱲᱟᱢ ᱤᱫᱤᱭᱟ, ᱚᱠᱟᱛᱮ ᱨᱮ ᱟᱞᱟᱝ ᱫᱚᱞᱟᱝ ᱛᱟᱲᱟᱢ ᱤᱫᱤᱭᱟ᱾ ᱪᱮᱫᱟᱜ ᱥᱮ ᱜᱟᱹᱰᱤ ᱵᱟᱹᱱᱩᱜ ᱛᱟᱞᱟᱝᱟ᱾ ᱪᱚᱞᱚ᱾ ᱜᱩᱸᱰᱟᱹ ᱦᱩᱭ ᱠᱮᱜᱼᱟᱭ, ᱱᱤᱛᱚᱜ ᱠᱟᱹᱢᱤᱭᱮᱫᱼᱟᱭ᱾ ᱟᱨ ᱢᱤᱫᱴᱟᱝ ᱥᱮᱨᱮᱧ ᱢᱮ᱾ ᱟᱨ ᱢᱤᱫᱴᱟᱝ ᱥᱮᱨᱮᱧ ᱢᱮ᱾ ᱥᱮᱛᱟᱜ ᱯᱟᱭᱟᱨ ᱨᱮ ᱥᱮᱨᱮᱧ ᱟᱸᱡᱚᱢ ᱟᱹᱰᱤ ᱢᱚᱡᱟ ᱵᱩᱡᱷᱟᱹᱜ ᱜᱮᱭᱟ᱾ ᱪᱮᱫ ᱚᱱᱟ ᱥᱮᱨᱮᱧ? ᱪᱷᱟᱭᱟ ᱛᱮᱞᱟᱝ ᱡᱟᱹᱯᱤᱫᱟ, ᱩᱭᱩ ᱛᱮᱞᱟᱝ ᱜᱩᱛᱩᱢᱟ᱾ ᱪᱷᱟᱭᱟ ᱛᱮᱞᱟᱝ ᱡᱟᱹᱯᱤᱫᱟ? ᱪᱷᱟᱭᱟ ᱛᱮᱞᱟᱝ ᱡᱟᱹᱯᱤᱫᱟ? ᱥᱟᱨᱟ ᱥᱮᱨᱮᱧ ᱦᱤᱲᱤᱧ ᱠᱤᱧ᱾ ᱟᱨᱮ, ᱚᱱᱟ ᱪᱩᱢᱵᱩᱠ ᱞᱮᱠᱟ ᱜᱚᱦᱚᱲ᱾ ᱦᱳᱭ, ᱜᱚᱦᱚᱲ᱾ ᱪᱩᱢᱵᱩᱠ ᱞᱮᱠᱟᱧ ᱜᱚᱦᱚᱲᱟ, ᱞᱮᱠᱟᱧ ᱨᱚᱦᱚᱲᱟ᱾ ᱟᱢ ᱪᱮᱫ ᱞᱮᱠᱟᱢ ᱥᱟᱭᱟ ᱛᱮᱞᱟᱝ ᱡᱟᱹᱯᱤᱫᱟ? ᱥᱟᱭᱟ ᱚᱱᱠᱟ ᱜᱮ ᱟᱸᱡᱚᱢᱚᱜ ᱜᱮᱭᱟ, ᱦᱟᱞᱟ᱾ ᱚᱱᱟ ᱪᱩᱢᱵᱩᱠ ᱢᱟ ᱵᱟᱝ ᱟᱸᱡᱚᱢᱚᱜ ᱜᱮᱭᱟ᱾ ᱱᱚᱣᱟ ᱯᱩᱨᱟᱹ 1 ᱜᱷᱚᱱᱴᱟ ᱜᱟᱱ ᱫᱚᱦᱚ ᱦᱩᱭᱩᱜᱼᱟ᱾ ᱦᱮᱸ ᱥᱮ? ᱛᱟᱨᱯᱚᱨ ᱧᱮᱞ ᱢᱮ ᱪᱮᱠᱟ ᱡᱚᱱᱰᱨᱟ ᱩᱰᱩᱠᱚᱜᱼᱟ᱾ ᱛᱤᱱᱟᱹᱜ ᱫᱤᱱ ᱠᱷᱚᱱ ᱵᱟᱞᱟᱝ ᱥᱟᱯᱷᱟ ᱟᱠᱟᱫᱟ ᱱᱚᱣᱟ᱾ ᱡᱚᱛᱚ ᱱᱩᱭᱟᱜ ᱡᱚᱱᱰᱨᱟ᱾ ᱱᱩᱭ ᱥᱟᱞᱟᱜ ᱛᱟᱦᱮᱱ ᱛᱟᱦᱮᱱ ᱛᱮ ᱤᱧ ᱦᱚᱸ ᱯᱩᱨᱟᱹ ᱡᱚᱱᱰᱨᱟ ᱪᱟᱵᱟ᱾ ᱱᱤᱛᱚᱜ ᱜᱤᱫᱽᱨᱟᱹ ᱦᱤᱡᱩᱜᱼᱟ ᱥᱮ, ᱚᱱᱟ ᱠᱷᱟᱹᱛᱤᱨ ᱛᱮ ᱢᱟᱱᱮ ᱡᱷᱚᱛᱚ ᱢᱤᱫᱴᱮᱱ ᱢᱤᱫᱴᱮᱱ ᱠᱟᱛᱮ ᱥᱟᱯᱷᱟᱭᱟ, ᱠᱚᱢᱵᱚᱞ ᱠᱚ, ᱵᱮᱰᱥᱤᱴ ᱠᱚ᱾ ᱵᱮᱰᱥᱤᱴ ᱫᱚ ᱵᱟᱝᱟ, ᱱᱚᱣᱟ ᱫᱚ ᱦᱩᱭᱩᱜ ᱠᱟᱱᱟ ᱚᱱᱟ ᱵᱮᱰ ᱨᱮᱱᱟᱜ ᱡᱮ ᱚᱱᱟ ᱜᱟᱫᱽᱫᱟᱴᱟ, ᱚᱱᱟ ᱨᱮᱱᱟᱜ ᱠᱚᱵᱷᱟᱨ᱾ ᱵᱮᱰᱥᱤᱴ ᱵᱟᱝᱠᱷᱟᱱ ᱢᱟ ᱰᱮᱞᱤ ᱥᱟᱯᱷᱟᱭ ᱜᱮᱭᱟ, ᱵᱮᱰᱥᱤᱴ ᱛᱮᱫ ᱥᱟᱯᱷᱟᱭ ᱜᱮᱭᱟ, ᱚᱱᱟ ᱦᱚᱸ ᱡᱚᱱᱰᱨᱟ ᱵᱟᱝ ᱠᱟᱱᱟ ᱞᱤᱧ ᱱᱟ᱾ ᱱᱟ᱾ ᱞᱟᱹᱭ ᱢᱮ ᱵᱟᱝ ᱠᱟᱱᱟ, ᱤᱧ ᱫᱚ ᱡᱚᱱᱰᱨᱟ ᱜᱮ, ᱱᱚᱝᱠᱟ ᱞᱟᱹᱭ ᱢᱮ᱾ ᱢᱟᱱᱮ ᱟᱡ ᱫᱚ ᱥᱚᱵ ᱥᱚᱢᱚᱭ ᱵᱮᱥ ᱵᱮᱥ, ᱤᱧ ᱫᱚ ᱠᱷᱟᱹᱞᱤ ᱡᱚᱱᱰᱨᱟ᱾ ᱪᱚᱞᱚ, ᱦᱩᱭ ᱠᱮᱜᱼᱟᱢ ᱡᱚᱵᱮ? ᱡᱚᱵᱮ ᱠᱟᱹᱧ᱾ ᱚᱱᱟ ᱠᱚ ᱛᱟᱦᱮᱸ ᱞᱮᱱᱟ, ᱠᱷᱟᱹᱞᱤ ᱱᱚᱣᱟ ᱛᱮᱫ ᱜᱮ ᱡᱚᱵᱮ ᱠᱟᱜ ᱢᱮ ᱵᱟᱥ᱾ ᱥᱳᱱᱟ ᱫᱚ ᱞᱩᱜᱽᱲᱤ ᱠᱚ ᱡᱚᱵᱮ ᱵᱟᱲᱟ ᱠᱟᱛᱮ ᱠᱟᱹᱴᱤᱡ ᱪᱩᱞᱩᱝ ᱢᱟᱨᱠᱮᱴ ᱥᱮᱱ ᱪᱟᱞᱟᱣ ᱠᱟᱱᱟᱭ ᱱᱟᱦᱟᱜ, ᱟᱨ ᱩᱱᱤ ᱫᱚ ᱚᱲᱟᱜ ᱨᱮ ᱵᱟᱭ ᱡᱚᱢ ᱟᱠᱟᱭ, ᱛᱮᱦᱮᱧ ᱫᱚ ᱪᱟᱞᱟᱣ ᱠᱟᱱᱟ ᱟᱭᱳ ᱛᱟᱠᱚ ᱴᱷᱮᱱ ᱵᱟᱥᱠᱮ ᱫᱟᱠᱟ ᱡᱚᱢ᱾ ᱛᱚ ᱵᱟᱥᱠᱮ ᱫᱟᱠᱟ ᱡᱚᱢ ᱵᱟᱲᱟ ᱠᱟᱛᱮ ᱢᱟᱨᱠᱮᱴ ᱪᱟᱞᱟᱜᱼᱟᱭ, ᱥᱚᱵᱽᱡᱤ ᱠᱚ ᱪᱟᱵᱟ ᱟᱠᱟᱱᱟ, ᱚᱱᱟ ᱠᱚᱜᱮ ᱠᱤᱨᱤᱧ ᱪᱟᱞᱟᱜᱼᱟᱭ᱾ ᱟᱨ ᱱᱚᱜᱼᱚᱭ ᱧᱮᱞ ᱛᱟᱵᱚᱱ ᱯᱮ, ᱛᱚ ᱱᱚᱣᱟ ᱦᱚᱞᱟ ᱨᱮᱱᱟᱜ ᱜᱮ ᱢᱤᱫᱴᱟᱝ ᱥᱟᱨᱮᱡ ᱛᱟᱦᱮᱸ ᱞᱮᱱᱟ, ᱚᱱᱟ ᱠᱷᱟᱹᱛᱤᱨ ᱛᱮ ᱵᱮᱱᱟᱣ ᱠᱟᱛᱮ ᱡᱚᱢᱮᱫ ᱤᱧ ᱱᱤᱛᱚᱜ᱾ ᱱᱚᱣᱟ ᱛᱮᱜᱮ ᱤᱧᱟᱹᱜ ᱵᱨᱮᱠᱯᱷᱟᱥᱴ ᱛᱮᱦᱮᱧ᱾ ᱟᱨ ᱟᱹᱰᱤ ᱡᱳᱨ ᱜᱮ ᱡᱚᱢ ᱥᱟᱱᱟᱧ ᱠᱟᱱ ᱛᱟᱦᱮᱱᱟ, ᱟᱹᱰᱤ ᱡᱳᱨ ᱜᱮ᱾ ᱢᱟᱱᱮ ᱵᱟᱝ ᱛᱟᱦᱮᱸ ᱫᱟᱲᱮᱭᱟᱜ ᱞᱤᱧ᱾ ᱱᱤᱛᱚᱜ ᱱᱚᱣᱟ ᱜᱮ ᱡᱚᱢᱟᱹᱧ ᱱᱟᱦᱟᱜ, ᱤᱧᱟᱹᱜ ᱵᱨᱮᱠᱯᱷᱟᱥᱴ᱾ ᱥᱳᱱᱟ ᱦᱮᱡ ᱞᱮᱠᱷᱟᱱ ᱚᱱᱟ ᱠᱚ ᱥᱟᱯᱷᱟ ᱠᱟᱛᱮ ᱛᱟᱥᱮᱭᱟᱭ ᱱᱟᱦᱟᱜ, ᱚᱱᱟ ᱵᱷᱤᱛᱨᱤ ᱨᱮ ᱡᱚᱢ ᱪᱟᱵᱟ ᱞᱟᱹᱜᱤᱫ᱾ ᱟᱨ ᱥᱳᱱᱟ ᱡᱩᱫᱤ ᱵᱟᱰᱟᱭᱟ ᱡᱮ ᱡᱚᱢᱮᱭᱟᱹᱧ, ᱨᱚᱦᱮᱫ ᱫᱚ ᱨᱚᱦᱮᱫᱤᱧᱟ᱾ ᱱᱤᱭᱟᱹ ᱴᱟᱭᱤᱢ ᱨᱮ ᱱᱚᱣᱟ ᱠᱚ ᱡᱚᱢ ᱢᱟᱱᱟ ᱜᱮ ᱛᱤᱧᱟ᱾ ᱛᱟᱣ ᱴᱷᱤᱠ ᱜᱮᱭᱟ, ᱢᱤᱫᱴᱮᱱ ᱥᱟᱨᱮᱡ ᱛᱟᱦᱮᱸ ᱞᱮᱱᱟ, ᱛᱚ ᱛᱮᱦᱮᱧ ᱜᱮ ᱞᱟᱥᱴ, ᱟᱫᱚ ᱵᱟᱝ ᱡᱚᱢᱟᱹᱧ ᱦᱟᱸᱜ᱾ ᱟᱨ ᱛᱟᱨᱯᱚᱨ ᱱᱚᱨᱢᱟᱞ ᱢᱟ ᱡᱚᱛᱚᱴᱟ ᱪᱮᱥᱴᱟ ᱫᱟᱲᱮᱭᱟᱜ ᱠᱟᱹᱱᱟᱹᱧ, ᱵᱟᱦᱟᱨᱮ ᱨᱮᱱᱟᱜ ᱡᱤᱱᱤᱥ ᱠᱚ ᱵᱟᱝ ᱡᱚᱢᱟᱹᱧ, ᱢᱤᱥᱴᱤ ᱯᱷᱤᱥᱴᱤ ᱠᱚ ᱵᱚᱱᱫᱚ ᱦᱟᱛᱟᱲ ᱠᱟᱹᱧ᱾ ᱟᱨ ᱡᱤᱞ ᱠᱚ, ᱢᱟᱱᱮ ᱨᱤᱪ ᱨᱤᱪ ᱡᱤᱞ, ᱡᱮᱢᱚᱱ ᱢᱮᱨᱚᱢ ᱡᱤᱞ ᱠᱚ, ᱥᱩᱠᱨᱤ ᱡᱤᱞ ᱠᱚ, ᱚᱱᱟ ᱠᱚ ᱢᱟᱱᱟ ᱟᱠᱟᱫᱤᱧᱟ ᱠᱚ, ᱛᱚ ᱚᱱᱟ ᱠᱚ ᱵᱚᱱᱫᱚ ᱦᱟᱛᱟᱲ ᱠᱟᱹᱧ᱾ ᱟᱨ ᱵᱟᱨᱰ ᱯᱷᱞᱩ ᱠᱷᱟᱹᱛᱤᱨ ᱛᱮ ᱪᱤᱠᱮᱱ ᱵᱤᱞᱤ ᱦᱚᱸ ᱵᱚᱱᱫᱚ ᱜᱮ ᱢᱮᱱᱟᱜᱼᱟ᱾ ᱛᱚ ᱱᱚᱨᱢᱟᱞ ᱜᱮ ᱡᱚᱢᱮᱜ ᱟᱹᱧ, ᱠᱷᱟᱹᱞᱤ ᱱᱚᱣᱟ ᱤᱯᱤ ᱛᱮᱫ ᱜᱮ ᱦᱚᱞᱟ ᱡᱚᱢ ᱥᱟᱱᱟ ᱠᱤᱫᱤᱧᱟ, ᱛᱚ ᱦᱚᱞᱟ ᱨᱮᱱᱟᱜ ᱜᱮ ᱥᱟᱨᱮᱡ ᱛᱟᱦᱮᱸ ᱞᱮᱱᱟ ᱢᱤᱫᱴᱮᱱ, ᱛᱚ ᱚᱱᱟ ᱢᱤᱫᱴᱮᱱ ᱜᱮ ᱵᱮᱱᱟᱣ ᱠᱟᱹᱧ ᱛᱮᱦᱮᱧ᱾ ᱛᱚ ᱚᱱᱟ ᱯᱷᱟᱴᱟᱯᱷᱟᱴ ᱡᱚᱢ ᱞᱮᱜᱤᱧ, ᱟᱵᱟᱨ ᱥᱳᱱᱟ ᱦᱮᱡ ᱞᱮᱠᱷᱟᱱ ᱦᱤᱡᱩᱜ ᱠᱟᱱᱟᱞᱤᱧ ᱦᱟᱸᱜ᱾ ᱳᱦ, ᱪᱮᱫ ᱪᱚ ᱢᱤᱫᱴᱟᱝ ᱞᱟᱹᱭᱤᱧ ᱢᱮᱱᱛᱮ ᱥᱳᱱᱟ ᱦᱮᱡ ᱟᱠᱟᱱᱟᱭ᱾ ᱳᱭ, ᱟᱢ ᱜᱮ᱾ ᱤᱧ ᱵᱷᱟᱵᱤ ᱚᱠᱚᱭ ᱦᱮᱡ ᱮᱱᱟ? ᱩᱱᱟᱹᱜ ᱞᱚᱜᱚᱱ? ᱩᱱᱟᱹᱜ ᱞᱚᱜᱚᱱ? ᱛᱤᱱᱟᱹᱜ ᱡᱟᱭᱜᱟ ᱨᱮ ᱪᱟᱞᱟᱣ ᱮᱱᱤᱧ ᱵᱟᱲᱟᱭᱟᱢ? ᱵᱟᱯ ᱨᱮ᱾ ᱛᱩᱞ ᱦᱚᱸ ᱵᱟᱭ ᱫᱟᱲᱮᱭᱟᱜ ᱠᱟᱱᱟ᱾ ᱵᱟᱯ ᱨᱮ, ᱵᱟᱯ ᱨᱮ, ᱱᱚᱣᱟ ᱠᱚᱫᱚ ᱪᱮᱫ ᱠᱟᱱᱟ? ᱮᱭ, ᱮᱭ᱾ ᱚᱝᱜᱚᱱᱵᱟᱲᱤ ᱥᱮᱱ ᱞᱮᱱ ᱫᱩᱧ᱾ ᱚ ᱦᱚ᱾ ᱥᱚᱵᱽᱡᱤ ᱠᱚ ᱟᱹᱜᱩ ᱠᱮᱜᱼᱟᱢ ᱥᱮ ᱠᱷᱟᱹᱞᱤ ᱚᱝᱜᱚᱱᱵᱟᱲᱤ ᱠᱷᱚᱱ ᱜᱮ ᱛᱩᱞ ᱟᱹᱜᱩ ᱠᱮᱜᱼᱟᱢ ᱚᱱᱟ ᱡᱚᱢᱟᱜ ᱠᱚ? ᱟᱭᱳ ᱛᱟᱠᱚ ᱴᱷᱮᱱ ᱪᱟᱞᱟᱣ ᱞᱮᱱᱟᱹᱧ, ᱡᱚᱢ ᱟᱹᱜᱩ ᱠᱮᱜᱼᱤᱧ, ᱛᱟᱨᱯᱚᱨᱮ ᱢᱟᱨᱠᱮᱴ ᱪᱟᱞᱟᱣ ᱮᱱᱟᱹᱧ᱾ ᱦᱮᱸ᱾ ᱢᱟᱨᱠᱮᱴ ᱠᱷᱚᱱ ᱤᱭᱟᱹ ᱟᱹᱜᱩ ᱠᱮᱜᱼᱤᱧ᱾ ᱪᱮᱫ ᱟᱹᱜᱩ ᱠᱮᱜᱼᱟᱢ? ᱯᱚᱨᱤᱵᱟ ᱠᱚ᱾ ᱟᱪᱪᱷᱟ᱾ ᱛᱟᱨᱯᱚᱨᱮ ᱚᱝᱜᱚᱱᱵᱟᱲᱤ ᱦᱚᱦᱚ ᱞᱤᱫᱤᱧᱟ ᱠᱚ᱾ ᱟᱫᱚ ᱚᱝᱜᱚᱱᱵᱟᱲᱤ ᱠᱷᱚᱱ ᱪᱟᱞᱟᱣ ᱠᱟᱛᱮ ᱚᱱᱟ ᱦᱚᱸ ᱟᱹᱜᱩ ᱛᱚᱨᱟ ᱠᱮᱜᱼᱤᱧ ᱦᱚᱸ᱾ ᱚᱝᱜᱚᱱᱵᱟᱲᱤ ᱨᱮ ᱵᱟᱨᱭᱟ ᱯᱮᱭᱟ ᱛᱟᱦᱮᱸ ᱫᱚᱦᱚ ᱞᱮᱱᱟ ᱥᱮ, ᱩᱱᱠᱩ ᱦᱚᱸ ᱵᱟᱠᱚ ᱮᱢ ᱞᱮᱜᱼᱟ ᱠᱚ᱾ ᱟᱨ ᱞᱩᱠ ᱴᱟ ᱠᱟᱹᱴᱤᱡ ᱟᱞᱜᱟ ᱜᱮ ᱧᱮᱞᱚᱜ ᱠᱟᱱ ᱫᱚ᱾ ᱱᱚᱣᱟ ᱦᱚᱸ ᱠᱟᱹᱴᱤᱡ ᱪᱩᱞᱩᱝ ᱠᱚᱨᱟᱣ ᱛᱚᱨᱟ ᱠᱮᱜᱼᱤᱧ᱾ ᱦᱮᱸ, ᱫᱟᱲᱤ ᱜᱮᱫ ᱠᱮᱜᱼᱟᱢ? ᱦᱮᱸ? ᱟᱨ ᱱᱚᱣᱟ ᱫᱚ ᱵᱟᱝ ᱜᱮᱫ ᱞᱮᱢ? ᱚᱠᱟ? ᱵᱟᱝ, ᱱᱚᱣᱟ ᱫᱚ ᱦᱟᱨᱟᱭᱮᱫ ᱫᱩᱧ᱾ ᱫᱚ ᱢᱤᱫᱴᱟᱝ ᱦᱮᱭᱟᱨ ᱵᱮᱱᱰ ᱟᱹᱜᱩᱭ ᱢᱮ᱾ ᱪᱮᱫᱠᱟ ᱧᱮᱞᱚᱜ ᱠᱟᱹᱱᱟᱹᱧ? ᱥᱚᱸᱰᱚ ᱵᱚᱸᱜᱟ᱾ ᱩᱱᱤ ᱫᱚᱠᱟᱱ ᱵᱟᱞᱟ ᱢᱮᱛᱟᱹᱧ ᱠᱟᱱᱟ, "ᱠᱟᱹᱴᱤᱡ ᱪᱩᱞᱩᱝ ᱯᱷᱮᱥ ᱣᱟᱥ, ᱯᱷᱮᱥ ᱣᱟᱥ ᱠᱚᱨᱟᱣ ᱢᱮᱥᱮ᱾" ᱤᱧ ᱞᱟᱹᱭ ᱠᱮᱫᱟ, "ᱱᱤᱛᱚᱜ ᱪᱮᱫ ᱠᱚᱨᱟᱣ ᱤᱧ? ᱱᱤᱛᱚᱜ ᱫᱚ ᱦᱟᱲᱟᱢ ᱮᱱᱟᱹᱧ, ᱵᱟᱯᱞᱟᱭᱮᱱᱟᱹᱧ, ᱟᱨ ᱢᱟᱲᱟᱝ ᱨᱮ ᱠᱚᱨᱟᱣ ᱞᱮᱠᱷᱟᱱ, ᱢᱟᱲᱟᱝ ᱨᱮ ᱠᱚᱨᱟᱣ ᱞᱮᱠᱷᱟᱱ ᱠᱟᱹᱴᱤᱡ ᱪᱩᱞᱩᱝ ᱰᱟᱺᱜᱩᱣᱟᱹ ᱛᱟᱦᱮᱸ ᱞᱮᱠᱷᱟᱱ ᱠᱟᱹᱴᱤᱡ ᱪᱩᱞᱩᱝ᱾" ᱚ, ᱢᱟᱱᱮ ᱱᱩᱭᱟᱜ ᱦᱤᱥᱟᱹᱵ ᱛᱮ ᱠᱷᱟᱹᱞᱤ ᱰᱟᱺᱜᱩᱣᱟᱹ ᱵᱮᱞᱟ ᱨᱮᱜᱮ ᱥᱟᱡᱟ ᱫᱚᱨᱠᱟᱨ, ᱟᱨ ᱵᱟᱯᱞᱟ ᱯᱚᱨᱮ ᱫᱚ ᱥᱟᱡᱟ ᱫᱚ ᱵᱟᱠᱚ ᱟᱨ ᱥᱟᱡᱟᱜᱼᱟ᱾ ᱱᱤᱛᱚᱜ ᱫᱚ ᱱᱟᱦᱟᱜ ᱟᱨ ᱥᱟᱡᱟ ᱠᱟᱛᱮ ᱤᱧ ᱫᱮᱠᱷᱟᱭ ᱜᱮᱭᱟᱢ? ᱤᱧ ᱵᱟᱝ ᱢᱟ, ᱟᱢ ᱢᱟ ᱯᱚᱴᱟ ᱠᱟᱛᱟ, ᱯᱚᱴᱟ ᱠᱟᱛᱮ ᱟᱹᱜᱩᱭ ᱟᱠᱟᱫ ᱢᱮ᱾ ᱵᱟᱥ᱾ ᱟᱨ ᱪᱮᱫ ᱫᱚᱨᱠᱟᱨ? ᱢᱟᱱᱮ ᱮᱴᱟᱜ ᱠᱩᱲᱤ ᱞᱟᱹᱜᱤᱫ ᱥᱟᱡᱟ, ᱤᱧ ᱞᱟᱹᱜᱤᱫ ᱫᱚ ᱵᱟᱭ ᱥᱟᱡᱟᱜᱼᱟ᱾ ᱮᱴᱟᱜ ᱠᱩᱲᱤ ᱞᱟᱹᱜᱤᱫ ᱵᱟᱝ ᱥᱟᱡᱟᱜ ᱠᱟᱹᱱᱟᱹᱧ ᱥᱮ, ᱱᱚᱜᱼᱚᱭ ᱛᱚ ᱟᱢ ᱞᱟᱹᱜᱤᱫ ᱥᱟᱡᱟᱣ ᱠᱟᱹᱱᱟᱹᱧ ᱥᱮ᱾ ᱱᱚᱣᱟ ᱫᱚ ᱚᱝᱜᱚᱱᱵᱟᱲᱤ, ᱱᱚᱣᱟ ᱫᱚ ᱚᱝᱜᱚᱱᱵᱟᱲᱤ, ᱱᱚᱣᱟ ᱫᱚ ᱚᱝᱜᱚᱱᱵᱟᱲᱤ᱾ ᱟᱪᱪᱷᱟ᱾ ᱯᱮᱭᱟ᱾ ᱟᱨ ᱢᱤᱫᱴᱮᱡ ᱮᱢ ᱞᱮᱜᱼᱟ ᱠᱚ ᱥᱮ ᱪᱮᱫ? ᱦᱳᱭ᱾ ᱱᱚᱣᱟ ᱫᱚ ᱚᱝᱜᱚᱱᱵᱟᱲᱤ᱾ ᱟᱪᱪᱷᱟ᱾ ᱟᱨ ᱩᱫ ᱟᱹᱜᱩ ᱠᱟᱜ ᱟᱹᱧ, ᱩᱫ᱾ ᱜᱩᱰ᱾ ᱦᱮᱞᱟ᱾ ᱦᱳᱭ᱾ ᱵᱟᱥ, ᱤᱱᱟᱹ ᱜᱮ ᱥᱚᱵᱽᱡᱤ? ᱦᱟᱹᱠᱩ ᱡᱤᱞ ᱢᱟ ᱵᱟᱞᱟᱝ ᱡᱚᱢ ᱠᱟᱜᱼᱟ, ᱵᱟᱦᱟ ᱟᱹᱜᱩ ᱟᱠᱟᱫ ᱠᱚᱣᱟᱧ, ᱦᱮᱞᱟ, ᱵᱟᱦᱟ ᱠᱚᱵᱤ᱾ ᱟᱪᱪᱷᱟ᱾ ᱟᱨ ᱱᱚᱣᱟ ᱫᱚ ᱟᱢ ᱞᱟᱹᱜᱤᱫ᱾ Thank you so much. ᱟᱨ ᱵᱟᱦᱟ ᱠᱚᱵᱤ ᱟᱹᱜᱩ ᱟᱠᱟᱫᱟᱹᱧ, ᱵᱟᱦᱟ ᱠᱚᱵᱤ ᱫᱚ ᱴᱷᱚᱠᱟᱭᱮᱱᱟᱹᱧ ᱫᱚ, ᱮᱠᱪᱩᱭᱮᱞᱤ ᱠᱟᱹᱴᱤᱡ ᱪᱩᱞᱩᱝ ᱧᱮᱞ ᱢᱮ ᱱᱟᱦᱟᱜ, ᱠᱟᱹᱴᱤᱡ ᱪᱩᱞᱩᱝ ᱜᱚᱥᱚ ᱛᱤᱱᱟᱹᱜ ᱫᱟᱢ, ᱜᱚᱥᱚ ᱛᱤᱱᱟᱹᱜ ᱫᱟᱢ ᱦᱟᱛᱟᱣ ᱠᱮᱜᱼᱟ? 50 ᱴᱟᱠᱟ᱾ ᱱᱤᱛᱚᱜ ᱚᱯᱷ ᱥᱤᱡᱤᱱ ᱠᱟᱱᱟ ᱥᱮ? ᱚᱯᱷ ᱥᱤᱡᱤᱱ ᱠᱟᱱᱟ, ᱟᱞᱜᱟ ᱡᱟᱭᱜᱟ ᱨᱮ ᱵᱟᱝ ᱱᱳᱴᱤᱥ ᱜᱚᱫ ᱞᱤᱧ, ᱵᱟᱝ ᱢᱟᱱᱮ ᱧᱮᱞ ᱜᱚᱫ ᱞᱤᱧ, ᱚᱱᱛᱮ ᱨᱮᱫᱚ ᱠᱟᱹᱴᱤᱡ ᱪᱩᱞᱩᱝ ᱠᱚᱢ ᱫᱟᱢ ᱠᱟᱱᱟ, ᱥᱮᱬᱟ ᱥᱮᱬᱟ ᱛᱟᱦᱮᱸ ᱞᱮᱱᱟ, ᱢᱟᱱᱮ ᱥᱮᱢ 50 ᱴᱟᱠᱟ, ᱡᱮ ᱥᱮᱬᱟ ᱛᱟᱦᱮᱸ᱾ ᱚ ᱦᱚᱸ, ᱴᱷᱤᱠ ᱜᱮᱭᱟ, ᱛᱟᱦᱚᱞᱮ ᱫᱚᱦᱚ ᱠᱟᱜ ᱢᱮ᱾ ᱟᱨ ᱠᱩᱸᱫᱽᱨᱤ ᱟᱨ ᱚᱱᱟ ᱚᱞᱚᱰᱤ ᱚᱠᱟ ᱞᱟᱹᱭ ᱜᱮᱭᱟ ᱠᱚ, ᱚᱱᱟ ᱱᱟᱲᱩᱠᱟ, ᱱᱟᱲᱩᱠᱟ, ᱚᱱᱟ ᱫᱚ ᱱᱟᱜ ᱜᱟᱯᱟ ᱟᱹᱜᱩᱧ, ᱜᱟᱯᱟ ᱦᱟᱹᱠᱩ ᱟᱹᱜᱩᱣᱟᱢᱤᱧ ᱱᱟᱜ᱾ ᱚ, ᱜᱟᱯᱟ ᱟᱵᱟᱨ ᱪᱟᱞᱟᱜ ᱟᱢ? ᱦᱳᱭ, ᱦᱟᱹᱠᱩ ᱟᱹᱜᱩ ᱢᱟ ᱥᱮ ᱠᱤᱨᱤᱧ ᱪᱟᱞᱟᱜ ᱤᱧ, ᱚᱱᱟ ᱠᱩᱸᱫᱽᱨᱤ ᱛᱤᱧ ᱵᱟᱝ ᱛᱟᱦᱮᱸ ᱞᱮᱱᱟ, ᱢᱟᱱᱮ ᱥᱤᱡᱤᱱ ᱜᱮ ᱵᱟᱹᱪᱩᱜ᱾ ᱟᱪᱪᱷᱟ᱾ ᱵᱟᱠᱚ ᱟᱹᱜᱩ ᱟᱠᱟᱫ ᱠᱚ᱾ ᱛᱮᱦᱮᱧ ᱜᱩᱨᱩᱵᱟᱨ ᱱᱚᱰᱮ ᱩᱰᱤᱥᱟ ᱨᱮ ᱟᱞᱮ ᱱᱚᱣᱟ ᱜᱮ ᱱᱮᱛᱟᱨ ᱫᱤᱱ ᱵᱷᱟᱹᱵᱤ, ᱢᱟᱱᱮ ᱜᱩᱨᱩᱵᱟᱨ, ᱥᱳᱢᱵᱟᱨ ᱢᱟᱨᱠᱮᱴ ᱜᱮ ᱵᱟᱯᱮ ᱧᱟᱢᱟ᱾ ᱟᱨ ᱡᱟᱦᱟᱸ ᱨᱮ ᱥᱚᱠᱛᱚ ᱫᱟᱢ᱾ ᱚᱱᱟ ᱠᱷᱟᱹᱛᱤᱨ ᱵᱩᱫᱷᱵᱟᱨ, ᱥᱩᱠᱨᱵᱟᱨ, ᱨᱳᱵᱵᱟᱨ᱾ ᱦᱳᱭ᱾ ᱱᱤᱭᱟᱹ ᱵᱟᱨ ᱨᱮᱫᱚ ᱟᱢ, ᱡᱷᱚᱛᱚ ᱧᱟᱢᱟ᱾ ᱴᱷᱤᱠ ᱜᱮᱭᱟ, ᱫᱚᱦᱚ ᱠᱟᱜ ᱢᱮ᱾ ᱟᱨᱦᱚᱸ ᱟᱹᱰᱤ ᱜᱟᱱ ᱠᱟᱹᱢᱤ ᱢᱮᱱᱟᱜ ᱛᱤᱧᱟ᱾ ᱦᱚᱸ, ᱴᱷᱤᱠ ᱜᱮᱭᱟ, ᱫᱚᱦᱚᱭ ᱢᱮ᱾ ᱯᱮᱱᱴ ᱠᱚ ᱠᱷᱩᱞᱟᱹ ᱪᱟᱵᱟᱭᱮᱱ ᱛᱟᱭᱟ᱾ ᱠᱟᱹᱢᱤ ᱠᱟᱹᱢᱤ ᱛᱮ ᱰᱟᱸᱰᱟ ᱠᱚ ᱰᱷᱤᱞᱟᱹ ᱪᱟᱵᱟᱭᱮᱱ ᱛᱟᱭᱟ᱾ ᱟᱢ ᱫᱚ ᱯᱮᱱᱴ ᱪᱮᱛᱟᱱ ᱨᱮ ᱪᱮᱫᱟᱜ ᱱᱚᱡᱚᱨ? ᱚ, ᱫᱮᱠᱷᱤ᱾ ᱠᱤ ᱴᱷᱟᱲᱠᱤ? ᱥᱟᱱᱛᱟᱲ ᱛᱮ ᱪᱮᱫ ᱞᱟᱹᱭ ᱜᱮᱭᱟ ᱠᱚ ᱴᱷᱟᱲᱠᱤ ᱫᱚ? ᱪᱷᱮᱸᱰᱨᱟ, ᱪᱷᱮᱸᱰᱟ᱾ ᱚᱱᱟ ᱫᱚ ᱠᱚᱲᱟ ᱞᱟᱹᱭ ᱜᱮᱭᱟ ᱠᱚ, ᱠᱩᱲᱤ ᱫᱚ ᱮᱠᱤ ᱵᱮᱯᱟᱨ ᱱᱟ᱾ ᱟᱹᱰᱤ ᱯᱟᱨᱪᱷᱟ ᱧᱮᱞᱚᱜ ᱠᱟᱱᱟ, ᱧᱮᱞ ᱛᱟᱵᱚᱱ ᱯᱮ᱾ ᱯᱟᱨᱪᱷᱟᱭᱮᱱᱟ? ᱯᱟᱨᱪᱷᱟ ᱜᱮ ᱧᱮᱞᱚᱜ ᱠᱟᱱᱟ᱾ ᱢᱟᱱᱮ ᱚᱠᱟ ᱚᱠᱟ ᱡᱟᱭᱜᱟ ᱨᱮ ᱫᱟᱜᱽ ᱛᱟᱦᱮᱸ ᱫᱚ ᱠᱟᱱᱟ᱾ ᱚᱦᱚ, ᱚᱱᱟ ᱫᱚ ᱯᱩᱨᱟᱹ, ᱱᱚᱣᱟ ᱫᱚ ᱟᱢᱟᱜ ᱵᱷᱟᱜᱽ᱾ ᱦᱳᱭ, ᱮᱠᱪᱩᱭᱮᱞᱤ ᱪᱟ ᱧᱩ ᱞᱮᱧ ᱥᱮ ᱢᱤᱫ ᱡᱚᱠᱷᱟ᱾ ᱦᱮᱸ, ᱴᱷᱤᱠ᱾ ᱚᱱᱟ ᱪᱟ ᱨᱮᱱᱟᱜ ᱠᱚᱥᱴᱚ ᱢᱟ ᱛᱟᱦᱮᱸ ᱫᱚ ᱦᱩᱭᱱᱟ᱾ ᱚᱱᱟ ᱫᱚ ᱵᱷᱤᱛᱤᱨ ᱨᱮ᱾ ᱢᱟᱱᱮ ᱢᱤᱫ ᱡᱚᱠᱷᱟ ᱪᱟ ᱧᱩ ᱟᱠᱟᱹᱧ ᱟᱨ ᱢᱤᱫ ᱡᱚᱠᱷᱟ ᱚᱱᱟ ᱠᱮᱥᱟᱨ ᱵᱟᱞᱟ ᱛᱚᱣᱟ ᱧᱩ ᱟᱠᱟᱹᱧ, ᱚᱱᱟ ᱫᱚ ᱥᱟᱥᱟᱝ ᱛᱚᱣᱟ, ᱢᱟᱱᱮ ᱵᱩᱡᱷᱟᱹᱣ ᱠᱟᱜ ᱢᱮ᱾ ᱟᱫᱚ ᱥᱳᱱᱟ ᱫᱚ ᱞᱟᱹᱭ ᱫᱚ ᱞᱟᱹᱭᱮᱫ ᱛᱟᱦᱮᱱᱟ ᱡᱮ ᱥᱟᱸᱜᱮ ᱥᱟᱸᱜᱮ ᱥᱟᱯᱷᱟᱭᱟ᱾ ᱤᱧ ᱜᱮ ᱚᱱᱟ ᱴᱟᱭᱤᱢ ᱨᱮ ᱢᱟᱱᱟ ᱞᱤᱫᱤᱧ, ᱪᱮᱫᱟᱜ ᱪᱚ ᱱᱟ, ᱯᱩᱨᱟᱹ ᱡᱚᱱᱫᱨᱟ ᱧᱮᱞᱚᱜ ᱠᱟᱱᱟ᱾ ᱟᱫᱚ ᱩᱱᱤ ᱫᱚ ᱚᱱᱟ ᱫᱚᱢᱮ ᱜᱮ ᱦᱤᱨᱠᱟᱹ ᱜᱮ ᱧᱮᱞᱮᱜᱼᱟᱭ, ᱞᱟᱹᱭᱮᱜᱼᱟᱭ ᱱᱟᱣᱟ ᱢᱤᱫᱴᱟᱝ ᱵᱚᱫᱚᱞ ᱠᱟᱛᱮ ᱟᱹᱜᱩᱭᱤᱧ᱾ ᱟᱫᱚ ᱤᱧ ᱞᱟᱹᱭ ᱠᱮᱫ ᱱᱚᱣᱟ ᱢᱟ ᱵᱷᱤᱛᱨᱤ ᱨᱮ ᱛᱟᱦᱮᱱᱟ, ᱛᱟᱦᱮᱱᱚᱜ ᱵᱮᱰᱥᱤᱴ ᱠᱤᱨᱤᱧ ᱢᱮ ᱱᱟᱣᱟᱱᱟᱜ᱾ ᱱᱚᱣᱟ ᱢᱟ ᱵᱷᱤᱛᱨᱤ ᱨᱮ ᱧᱮᱞ ᱦᱚᱸ ᱵᱟᱝ ᱧᱮᱞᱚᱜᱼᱟ, ᱡᱟᱥᱴ ᱯᱷᱚᱨ ᱯᱨᱚᱴᱮᱠᱥᱚᱱ᱾ ᱮᱭ ᱡᱮ ᱪᱟ ᱨᱮᱱᱟᱜ ᱫᱟᱜᱽᱴᱟ ᱯᱩᱨᱟᱹ ᱵᱟᱹᱭᱥᱟᱹᱣ ᱠᱟᱱᱟ᱾ ᱪᱟ ᱨᱮᱱᱟᱜ ᱫᱟᱜᱽ ᱢᱚᱱᱮ ᱦᱩᱭᱩᱜ ᱠᱟᱱᱟ ᱡᱮᱱᱚ ᱴᱚᱭᱞᱮᱴ ᱨᱮᱱᱟᱜ᱾ ᱟᱪᱪᱷᱟ, ᱦᱮᱸ? ᱢᱚᱱᱮ ᱨᱮᱱᱟᱜ ᱠᱟᱛᱷᱟ ᱞᱟᱹᱭ ᱡᱚᱝᱟᱜ ᱠᱟᱱ ᱫᱚ᱾ ᱟᱨ ᱞᱚᱜᱚᱱ ᱜᱮ ᱨᱚᱦᱚᱲᱚᱜᱼᱟ ᱱᱟᱦᱟᱜ, ᱟᱹᱰᱤ ᱪᱚᱨᱚᱠ ᱥᱤᱛᱩᱝ ᱟᱠᱟᱭ᱾ ᱦᱟᱱᱟᱴᱟ ᱥᱟᱺᱜᱤᱧ ᱠᱷᱚᱱ ᱧᱮᱞ ᱛᱟᱵᱚᱱ ᱯᱮ, ᱟᱹᱰᱤ ᱯᱟᱨᱪᱷᱟ ᱠᱟᱱᱟ, ᱠᱷᱟᱹᱞᱤ ᱚᱱᱟ ᱢᱤᱫᱴᱟᱝ ᱡᱟᱭᱜᱟ ᱨᱮᱜᱮ ᱡᱮ ᱚᱠᱟᱨᱮ ᱠᱚᱥᱴᱟ ᱞᱟᱴᱷᱟ ᱠᱟᱱᱟ, ᱚᱱᱟ ᱠᱚᱥᱴᱟ ᱜᱮ ᱵᱟᱝ ᱪᱷᱟᱰᱟᱜ ᱠᱟᱱᱟ᱾ ᱩᱯᱷ, ᱟᱯᱮ ᱡᱩᱫᱤ ᱠᱳᱱᱳ ᱴᱤᱯᱥ ᱯᱮ ᱵᱟᱰᱟᱭᱟ ᱡᱮ ᱪᱟ ᱨᱮᱱᱟᱜ ᱫᱟᱜᱽ ᱪᱤᱠᱟᱛᱮ ᱪᱷᱟᱰᱟᱜᱼᱟ, ᱞᱟᱹᱭ ᱠᱷᱟᱱ ᱞᱟᱹᱭ ᱫᱟᱲᱮᱭᱟᱜᱼᱟ ᱯᱮ᱾ ᱞᱟᱹᱭ ᱫᱟᱲᱮᱭᱟᱜᱼᱟ ᱯᱮ᱾ ᱴᱨᱟᱭ ᱟᱹᱞᱤᱧ ᱱᱟᱜ᱾ ᱟᱨ ᱛᱮᱦᱮᱧᱟᱜ ᱣᱮᱫᱟᱨ ᱧᱮᱞ ᱛᱟᱵᱚᱱ ᱯᱮ, ᱟᱹᱰᱤ ᱪᱚᱨᱚᱠ ᱧᱮᱞᱚᱜ ᱠᱟᱱᱟ᱾ ᱯᱩᱨᱟᱹ ᱣᱮᱫᱟᱨ ᱠᱚ, ᱫᱟᱨᱮ ᱨᱮ ᱵᱟᱦᱟ ᱠᱚ ᱦᱩᱭ ᱠᱟᱱᱟ, ᱟᱹᱰᱤ ᱪᱚᱨᱚᱠ᱾ ᱟᱨ ᱚᱱᱛᱮ ᱨᱮ ᱵᱟᱱ ᱡᱮ ᱵᱟᱱ ᱟᱠᱟᱫ, ᱚᱱᱟ ᱫᱟᱜ ᱫᱚ ᱟᱹᱣᱨᱤ ᱪᱟᱵᱟᱜᱼᱟ ᱱᱟᱦᱟᱜ᱾ ᱚᱸᱰᱮ ᱧᱮᱞ ᱛᱟᱵᱚᱱ ᱯᱮ, ᱚᱱᱟ ᱪᱟᱵᱟ ᱛᱮᱫᱚ, ᱦᱳᱭ, ᱱᱤᱭᱟᱹ ᱴᱟᱭᱤᱢ ᱨᱮ ᱠᱤᱱᱛᱩ ᱟᱹᱰᱤ ᱪᱚᱨᱚᱠ ᱜᱚᱝᱜᱷᱟ ᱠᱚ ᱧᱟᱢ ᱠᱚᱣᱟ ᱱᱚᱣᱟ ᱠᱚ ᱮᱨᱤᱭᱟ ᱨᱮ᱾ ᱵᱟᱝᱟ᱾ ᱥᱮ? ᱫᱤᱫᱤ ᱢᱟ ᱞᱟᱹᱭ ᱠᱮᱜᱼᱟ ᱜᱟᱹᱰᱭᱟᱹ ᱨᱮ ᱵᱮᱥ ᱧᱟᱢᱚᱜᱼᱟ ᱠᱚ, ᱱᱚᱝᱠᱟ ᱠᱚᱨᱮ ᱫᱚ ᱢᱟᱱᱮ ᱪᱮᱫ, ᱟᱹᱰᱤ ᱯᱷᱟᱭᱞᱟ ᱯᱷᱤᱞᱤ ᱡᱟᱭᱜᱟ ᱥᱮ᱾ ᱚ ᱦᱚᱸ᱾ ᱯᱟᱸᱡᱟ ᱠᱟᱛᱮ ᱞᱟᱸᱜᱟᱜ ᱟᱢ᱾ ᱟᱪᱪᱷᱟ, ᱟᱪᱪᱷᱟ᱾ ᱟᱨ ᱛᱮᱦᱮᱧ ᱥᱮᱛᱟᱜ ᱨᱮ ᱥᱮᱱ ᱞᱮᱱ ᱛᱟᱦᱮᱸᱫ, ᱩᱛᱩ ᱡᱚᱢ ᱟᱹᱜᱩ ᱠᱟᱭ, ᱨᱚᱠᱚᱡ ᱩᱛᱩ, ᱜᱚᱝᱜᱷᱟ ᱩᱛᱩ, ᱱᱟ? ᱤᱧ ᱫᱚ ᱴᱷᱤᱠ ᱧᱟᱢ ᱫᱚ ᱦᱟᱸᱜ ᱠᱟᱹᱱᱟᱹᱧ᱾ ᱪᱮᱫ ᱥᱟᱞᱟᱜ ᱡᱚᱢ ᱠᱮᱜᱼᱟᱢ? ᱟᱲᱟᱜ ᱥᱟᱞᱟᱜ ᱥᱮ ᱮᱢᱱᱤ ᱜᱮ? ᱵᱟᱝ, ᱵᱟᱝ, ᱛᱮᱦᱮᱧ ᱫᱚ ᱜᱷᱟᱱᱴᱚ᱾ ᱦᱚᱸ, ᱦᱚᱸ᱾ ᱟᱡ ᱫᱚ ᱡᱚᱢ ᱡᱚᱝ ᱠᱟᱱᱟᱭ, ᱨᱚᱠᱚᱡ ᱩᱛᱩ ᱠᱚ, ᱥᱩᱠᱟᱹ ᱠᱚ᱾ ᱟᱢ ᱫᱚ ᱵᱟᱝ ᱡᱚᱢ, ᱳ᱾ ᱪᱮᱫ ᱵᱟᱝ ᱦᱩᱭ ᱞᱮᱱᱟ ᱠᱤ? ᱱᱚᱰᱮ ᱞᱟᱴᱷᱟᱜᱼᱟ᱾ ᱦᱳᱭ, ᱥᱟᱦᱟᱭ ᱢᱮ, ᱵᱟᱝᱠᱷᱟᱱ ᱱᱚᱰᱮᱱᱟᱜ ᱡᱚᱸᱰᱨᱟ ᱞᱟᱴᱷᱟᱜᱼᱟ᱾ ᱟᱨ ᱵᱟᱦᱟ ᱫᱟᱨᱮ ᱧᱮᱞ ᱛᱟᱵᱚᱱ ᱯᱮ, ᱛᱤᱱᱟᱹᱜ ᱪᱚᱨᱚᱠ ᱩᱱᱤ ᱵᱟᱹᱦᱩ, ᱞᱟᱛᱟᱨ ᱵᱟᱹᱦᱩ ᱠᱩᱲᱤ ᱞᱟᱜᱟᱣ ᱠᱟᱭ, ᱟᱹᱰᱤ ᱪᱚᱨᱚᱠ᱾ ᱟᱨ ᱱᱚᱜᱼᱚᱭ ᱱᱚᱣᱟ ᱵᱟᱦᱟ᱾ ᱟᱨ ᱠᱟᱞᱚᱢ ᱛᱮᱫᱚ ᱦᱟᱸᱜ ᱧᱮᱞ ᱢᱮ, ᱪᱮᱛᱟᱱ ᱨᱮ ᱵᱟᱦᱟ ᱠᱚ ᱦᱤᱡᱩᱜᱼᱟ᱾ ᱦᱮᱸ? ᱪᱮᱫ ᱵᱟᱦᱟ ᱠᱟᱱᱟ? ᱚᱠᱟᱨᱮ ᱢᱟᱥᱮ? ᱵᱟᱭᱨᱮ᱾ ᱚ ᱦᱚᱸ᱾ ᱚᱱᱟ ᱤᱭᱟᱹ ᱪᱚᱢᱯᱟ ᱫᱟᱨᱮ ᱵᱟᱦᱟ ᱱᱟ? ᱛᱚ ᱧᱮᱞ ᱞᱮᱭᱟ ᱯᱮ, ᱥᱳᱱᱟ ᱢᱟ ᱟᱹᱜᱩ ᱞᱮᱜᱼᱟᱭ ᱢᱟᱨᱠᱮᱴ ᱠᱷᱚᱱ᱾ ᱟᱨ ᱱᱚᱣᱟ ᱛᱮᱜᱮ ᱠᱟᱹᱴᱤᱡ ᱵᱷᱩᱞᱟᱹ ᱦᱩᱭᱩᱜᱼᱟ᱾ ᱢᱟᱴᱚᱱ ᱠᱚ ᱪᱤᱠᱮᱱ ᱠᱚ ᱢᱟ ᱵᱟᱹᱞᱤᱧ ᱡᱚᱢ ᱫᱟᱲᱮᱭᱟᱜ ᱠᱟᱱᱟᱞᱤᱧ, ᱛᱚ ᱩᱫ ᱟᱹᱜᱩ ᱠᱟᱫᱤᱧᱟᱭ, ᱞᱟᱹᱭᱟᱭ ᱩᱫ ᱛᱮᱜᱮ ᱠᱟᱹᱴᱤᱡ ᱵᱷᱩᱞᱟᱹ ᱦᱟᱛᱟᱲᱚᱜ ᱢᱮ᱾ ᱛᱚ ᱟᱹᱰᱤ ᱫᱤᱱ ᱯᱚᱨᱮ ᱩᱫ ᱟᱹᱜᱩ ᱠᱟᱫᱤᱧᱟᱭ, ᱛᱚ ᱧᱮᱞ ᱛᱮᱢᱟ ᱨᱟᱹᱥᱠᱟᱹ ᱵᱩᱡᱷᱟᱹᱜ ᱠᱟᱱᱟ᱾ ᱛᱚ ᱛᱮᱦᱮᱧᱟᱜ ᱨᱮᱥᱤᱯᱤ ᱫᱚ ᱩᱫ ᱩᱛᱩ ᱜᱮ᱾ ᱟᱨ ᱪᱮᱫ ᱞᱟᱹᱭ ᱟᱯᱮᱭᱟᱹᱧ, ᱠᱟᱨᱮᱱᱴ ᱦᱚᱸ ᱪᱟᱞᱟᱣ ᱟᱠᱟᱱᱟ, ᱚᱲᱟᱜ ᱵᱷᱤᱛᱤᱨ ᱨᱮ ᱡᱮ ᱜᱮᱫᱟᱹᱧ ᱵᱟᱝ ᱫᱟᱲᱮᱭᱟᱜ ᱠᱟᱹᱱᱟᱹᱧ, ᱮᱛᱚ ᱩᱫᱽᱜᱟᱹᱨ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮ ᱵᱟᱦᱟᱨ ᱥᱮᱱ ᱦᱮᱡ ᱠᱟᱹᱱᱟᱹᱧ ᱟᱨ ᱱᱚᱜᱼᱚᱭ ᱱᱤᱛᱚᱜ ᱩᱫ ᱜᱮᱫᱟᱹᱧ᱾ ᱜᱮᱫ ᱠᱟᱛᱮ ᱛᱟᱨᱯᱚᱨ ᱟᱵᱟᱨ ᱪᱚᱸᱫᱟᱭᱟᱹᱧ᱾ ᱟᱨ ᱫᱮᱠᱷᱤ ᱡᱩᱫᱤ ᱵᱮᱥ ᱵᱟᱝ ᱵᱩᱡᱷᱟᱹᱧ, ᱛᱚ ᱤᱧ ᱫᱚ ᱩᱱᱤᱜᱮ ᱪᱚᱸᱫᱟ ᱦᱚᱪᱚᱭᱤᱧ ᱦᱟᱸᱜ᱾ ᱛᱚ ᱞᱚᱜᱚᱱ ᱯᱷᱟᱴᱟᱯᱷᱟᱴ ᱜᱮᱫ ᱞᱮᱜᱤᱧ᱾ ᱛᱚ ᱟᱯᱮ ᱠᱚ ᱡᱩᱫᱤ ᱡᱚᱢ ᱜᱮᱭᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱩᱫ ᱫᱚ ᱵᱟᱠᱚ ᱜᱮᱫ ᱜᱮᱭᱟ ᱠᱚ, ᱚᱱᱟ ᱫᱚ ᱥᱟᱞᱟᱭ ᱜᱮᱭᱟ ᱠᱚ᱾ ᱱᱩᱭ ᱢᱤᱫᱴᱟᱝ ᱪᱷᱩᱴᱟᱹᱣ ᱠᱟᱱᱟ ᱚᱸᱰᱮ ᱠᱷᱚᱱ ᱵᱷᱤᱰᱤᱭᱳ᱾ ᱩᱫ ᱪᱤᱠᱟᱹᱭ ᱜᱮᱭᱟ ᱠᱚ? ᱥᱟᱞᱟᱭ ᱜᱮᱭᱟ ᱠᱚ᱾ ᱥᱟᱞᱟᱭ ᱜᱮᱭᱟ ᱠᱚ᱾ ᱟᱪᱪᱷᱟ᱾ ᱵᱟᱠᱚ ᱜᱮᱫ ᱜᱮᱭᱟ ᱠᱚ᱾ ᱟᱪᱪᱷᱟ᱾ ᱚᱱᱟ ᱫᱚ ᱛᱟᱦᱮᱨ ᱫᱚ ᱵᱟᱝ ᱠᱟᱱᱟ ᱡᱮ ᱜᱮᱫ᱾ ᱛᱚ ᱩᱱᱤᱭᱟᱜ ᱞᱟᱹᱭ ᱦᱤᱥᱟᱹᱵ ᱛᱮ ᱱᱚᱣᱟ ᱢᱟ ᱥᱟᱞᱟᱭᱤᱧ, ᱛᱚ ᱥᱟᱞᱟ ᱞᱟᱹᱜᱤᱫ ᱞᱚᱜᱚᱱ ᱞᱚᱜᱚᱱ᱾ ᱛᱮᱦᱮᱧᱟᱜ ᱢᱮᱱᱩ ᱨᱮᱢᱟ ᱛᱟᱦᱮᱸ ᱞᱮᱱᱟ ᱩᱫ ᱩᱛᱩ᱾ ᱛᱚ ᱱᱚᱜᱼᱚᱭ ᱡᱚᱢ ᱫᱩᱲᱩᱵ ᱦᱩᱭ ᱠᱟᱱᱟᱭ᱾ ᱪᱮᱫᱠᱟ ᱦᱩᱭ ᱠᱟᱱᱟ? ᱛᱮᱦᱮᱧ ᱠᱚᱨᱮᱱᱴ ᱵᱟᱝ ᱛᱟᱦᱮᱸ ᱞᱮᱱᱟ ᱥᱮ, ᱟᱫᱚ ᱢᱮᱛᱟ ᱞᱮᱫᱤᱧ ᱡᱮ ᱡᱟᱦᱟᱸ ᱫᱟᱲᱮᱭᱟᱜ ᱠᱟᱱᱟ ᱢᱤᱫᱴᱮᱱ ᱜᱮ ᱩᱛᱩᱭ ᱢᱮ, ᱢᱤᱫᱴᱮᱱ ᱜᱮ ᱫᱟᱠᱟ, ᱵᱟᱥ ᱫᱟᱠᱟ ᱫᱚ ᱢᱤᱫᱴᱮᱱ ᱜᱮ, ᱵᱟᱠᱷᱟᱱ ᱵᱟᱨᱭᱟ ᱯᱮᱭᱟ ᱩᱛᱩᱭ ᱜᱮ, ᱤᱧ ᱞᱟᱹᱜᱤᱫ ᱫᱚ ᱠᱚᱨᱟᱭ ᱜᱮ᱾ ᱟᱨ ᱩᱫ ᱩᱛᱩ ᱢᱟ ᱟᱹᱰᱤ ᱫᱤᱱ ᱯᱚᱨᱮ ᱡᱚᱢ ᱞᱮᱠᱷᱟᱱ ᱡᱮᱢᱛᱤ ᱵᱟᱠᱚ ᱞᱟᱹᱭ ᱜᱮᱭᱟ ᱠᱚ, ᱟᱦ᱾ ᱴᱮᱥᱴᱤ ᱵᱩᱡᱷᱟᱹᱜ ᱠᱟᱱᱟ ᱵᱟᱝ? ᱟᱯᱮ ᱵᱷᱟᱹᱵᱤᱭᱟ ᱯᱮ ᱤᱧ ᱫᱚ ᱮᱲᱮ ᱠᱟᱛᱷᱟ, ᱢᱟᱱᱮ ᱠᱷᱟᱹᱞᱤ ᱠᱷᱟᱹᱞᱤ ᱜᱮ ᱛᱟᱨᱤᱯᱤᱧ᱾ ᱵᱟᱝ, ᱮᱠᱪᱩᱭᱮᱞᱤ ᱥᱟᱹᱨᱤ ᱜᱮ ᱥᱤᱵᱤᱞ ᱜᱮ ᱛᱮᱭᱟᱨ ᱜᱮ᱾ ᱟᱵᱟᱨ ᱦᱚᱲᱟᱜ ᱠᱟᱛᱷᱟ ᱵᱟᱝ ᱞᱟᱹᱭ ᱫᱟᱲᱮᱭᱟᱜ᱾ ᱦᱚᱲ ᱡᱚᱢ ᱠᱟᱛᱮ ᱵᱟᱠᱚ ᱠᱩᱥᱤᱭᱟᱜᱼᱟ ᱠᱚ, ᱟᱫᱚ ᱤᱧ ᱪᱮᱫ ᱪᱤᱠᱟᱹ ᱫᱟᱲᱮᱭᱟᱜᱼᱟ? ᱟᱢ ᱠᱩᱥᱤᱜ ᱠᱟᱱᱟᱢ ᱫᱚ, ᱵᱟᱥ, ᱟᱢ ᱞᱟᱹᱜᱤᱫ ᱵᱮᱱᱟᱜ ᱤᱧ, ᱵᱟᱥ, ᱟᱢ ᱠᱩᱥᱤ ᱠᱚᱜ ᱢᱮ᱾ ᱛᱚ ᱱᱩᱭ ᱢᱟ ᱡᱚᱢ ᱫᱩᱲᱩᱵ ᱦᱩᱭ ᱠᱟᱱᱟᱭ, ᱤᱧ ᱫᱚ ᱟᱨ ᱠᱟᱹᱴᱤᱡ ᱯᱚᱨᱮ ᱡᱚᱢᱟᱹᱧ ᱱᱟᱦᱟᱜ, ᱯᱩᱨᱟᱹ ᱞᱟᱸᱜᱟ ᱪᱟᱵᱟ ᱟᱠᱟᱱᱟᱹᱧ᱾ ᱠᱟᱨᱮᱱᱴ ᱵᱟᱝ ᱛᱟᱦᱮᱸ ᱞᱮᱱᱟ ᱥᱮ, ᱟᱨ ᱛᱩᱯᱩ ᱵᱟᱝ ᱛᱩᱯᱩ ᱠᱟᱹᱱᱟᱹᱧ᱾ ᱱᱤᱛᱚᱜ ᱛᱩᱯᱩᱱᱟᱹᱧ, ᱛᱟᱨᱯᱚᱨᱮ ᱡᱚᱢᱟᱹᱧ᱾ ᱟᱢ ᱡᱚᱢ ᱵᱟᱲᱟ ᱠᱟᱛᱮ ᱨᱮᱥᱴ ᱠᱚ ᱦᱟᱛᱟᱣ ᱵᱟᱲᱟᱭ ᱢᱮ᱾ ᱛᱚ ᱧᱮᱞ ᱫᱟᱲᱮᱭᱟᱜ ᱠᱟᱱᱟ ᱯᱮ, ᱵᱟᱝ ᱡᱚᱢ ᱡᱚᱢ ᱛᱮ ᱪᱮᱫ ᱡᱚᱢᱮᱫ ᱤᱧ? ᱱᱚᱜᱼᱚᱭ ᱯᱚᱠᱚᱲᱤ, ᱯᱚᱠᱚᱲᱤ᱾ ᱥᱳᱱᱟ ᱵᱟᱦᱟᱨ ᱥᱮᱱ ᱞᱮᱱ ᱛᱟᱦᱮᱸᱫ, ᱠᱟᱹᱴᱤᱡ ᱪᱩᱞᱩᱝ ᱟᱹᱜᱩ ᱟᱠᱟᱫᱤᱧᱟ᱾ ᱟᱦ, ᱟᱹᱰᱤ ᱫᱤᱱ ᱯᱚᱨᱮ ᱟᱨ ᱞᱚᱞᱚ ᱞᱚᱞᱚ ᱮᱛᱚ ᱴᱮᱥᱴᱤ ᱵᱩᱡᱷᱟᱹᱜ ᱠᱟᱱᱟ ᱥᱮ᱾ ᱟᱨ ᱤᱧ ᱫᱚ? ᱦᱮᱸ, ᱟᱢ ᱦᱚᱸ᱾ ᱯᱚᱠᱚᱲᱤ ᱫᱚ ᱵᱟᱝ ᱠᱟᱱᱟ, ᱟᱲᱟᱜ ᱨᱮᱱᱟᱜ, ᱟᱲᱟᱜ ᱠᱚ ᱢᱮᱥᱟ ᱟᱠᱟᱫ ᱠᱚ ᱪᱮᱫ ᱟᱲᱟᱜ᱾ ᱟᱪᱪᱷᱟ, ᱴᱷᱤᱠ ᱜᱮᱭᱟ, ᱡᱚᱢ ᱢᱮ᱾ ᱡᱚᱢ ᱵᱟᱲᱟ ᱠᱚ ᱠᱚᱢᱯᱞᱤᱴ᱾ ᱱᱤᱛᱚᱜ ᱢᱟ ᱡᱟᱹᱯᱤᱫ ᱚᱠᱛᱚ᱾ ᱟᱨ ᱦᱮᱱᱟᱝ ᱢᱟ ᱧᱮᱞ ᱞᱮᱭᱟ ᱯᱮ, ᱱᱚᱣᱟ ᱥᱟᱯᱷᱟ ᱞᱮᱭᱟᱭ, ᱱᱚᱣᱟ ᱠᱚᱵᱷᱟᱨ ᱴᱟᱜ, ᱱᱚᱣᱟ ᱠᱚᱵᱷᱟᱨ ᱟᱨ ᱱᱚᱣᱟ ᱠᱚᱵᱷᱟᱨ ᱵᱟᱨᱭᱟ᱾ ᱛᱚ ᱚᱱᱟᱜᱮ ᱪᱷᱩᱴᱟᱹᱣ ᱠᱟᱱᱟ ᱱᱤᱛᱚᱜ ᱞᱚᱜᱚᱱ ᱞᱚᱜᱚᱱ, ᱡᱚᱛᱚ ᱞᱚᱜᱚᱱ ᱞᱚᱜᱚᱱ ᱞᱟᱜᱟᱭᱟ, ᱩᱱᱟᱹᱜ ᱞᱚᱜᱚᱱ ᱜᱮ ᱡᱟᱹᱯᱤᱫ ᱫᱟᱲᱮᱭᱟᱜᱼᱟᱭ᱾ ᱟᱨ ᱱᱩᱭᱟᱜ ᱢᱟ ᱵᱟᱰᱟᱭ ᱜᱮᱭᱟ ᱯᱮ, ᱥᱮᱛᱟᱜ ᱨᱮᱱᱟᱜ ᱡᱳᱥ ᱟᱞᱜᱟ ᱛᱟᱦᱮᱱ ᱜᱮᱭᱟ, ᱟᱨ ᱱᱤᱛᱚᱜ ᱡᱟᱹᱯᱤᱫ ᱴᱟᱭᱤᱢ ᱨᱮᱫᱚ ᱯᱩᱨᱟᱹ ᱯᱷᱩᱥ᱾ ᱦᱮᱸ, ᱦᱮᱸ, ᱧᱮᱞ ᱛᱟᱵᱚᱱ ᱯᱩᱨᱟᱹ ᱢᱮᱫ ᱯᱩᱨᱟᱹ ᱵᱚᱞᱚ ᱪᱟᱵᱟ ᱠᱟᱱᱟ, ᱢᱟᱱᱮ ᱛᱤᱨᱮ ᱞᱚᱜᱚᱱ ᱞᱚᱜᱚᱱ ᱪᱟᱵᱟᱭᱟ ᱟᱨ ᱠᱷᱟᱹᱞᱤ ᱜᱩᱲᱫᱟᱹᱜᱼᱟᱭ᱾ ᱟᱨ ᱡᱩᱫᱤ ᱱᱚᱣᱟ ᱤᱧ ᱫᱟᱲᱮ ᱠᱮᱭᱟᱹᱧ, ᱛᱟᱦᱞᱮ ᱞᱟᱦᱟ ᱨᱮᱜᱮ ᱠᱚᱨᱟᱣ ᱦᱩᱭ ᱠᱮᱭᱟ ᱦᱩᱱᱟᱹᱝ᱾ ᱛᱮᱦᱮᱧ ᱢᱟ ᱵᱟᱝ ᱫᱟᱲᱮᱭᱟᱜ ᱤᱧ᱾ ᱦᱳᱭ, ᱵᱟᱭ ᱫᱟᱲᱮᱭᱟᱜ ᱜᱮ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱜᱚᱦᱚᱲ ᱠᱟᱛᱮ ᱪᱤᱠᱟᱹᱭᱟᱞᱤᱧ ᱦᱟᱸᱜ, ᱱᱤᱛᱚᱜ ᱜᱮᱛᱚ ᱡᱟᱹᱯᱤᱫᱟᱞᱤᱧ ᱦᱟᱸᱜ, ᱱᱟ? ᱦᱳᱭ᱾ ᱪᱚᱞᱚ᱾ ᱦᱩᱰᱤᱧ ᱦᱩᱰᱤᱧ ᱵᱞᱚᱜ ᱜᱮ ᱟᱹᱜᱩᱭᱮᱫᱼᱟ ᱞᱤᱧ, ᱱᱮᱛᱟᱨ ᱫᱤᱱ ᱟᱞᱚᱯᱮ ᱟᱥᱟᱭᱟ᱾ ᱡᱳᱨ ᱛᱮ ᱞᱟᱹᱭ ᱢᱮ, ᱡᱳᱨ ᱛᱮ ᱞᱟᱹᱭ ᱢᱮ᱾ ᱤᱧ ᱞᱟᱹᱜᱤᱫ ᱦᱩᱰᱤᱧ ᱦᱩᱰᱤᱧ ᱵᱞᱚᱜ ᱜᱮ ᱟᱹᱜᱩᱭᱮᱫᱼᱟ ᱞᱤᱧ᱾ ᱦᱮᱸ᱾ ᱟᱞᱚᱯᱮ ᱟᱹᱲᱤᱥᱚᱜᱼᱟ ᱱᱤᱛᱚᱜ, ᱠᱟᱹᱴᱤᱡ ᱪᱩᱞᱩᱝ ᱠᱤᱪᱷᱩ ᱫᱤᱱ ᱟᱹᱞᱤᱧ ᱥᱟᱶᱛᱮ ᱛᱟᱦᱮᱱ ᱯᱮ, ᱡᱮᱛᱮ ᱤᱱᱟᱹ ᱫᱤᱱ ᱠᱷᱚᱱ ᱢᱮᱱᱟᱜ ᱯᱮᱭᱟ ᱡᱮᱢᱛᱤ ᱚᱱᱠᱟ ᱜᱮ ᱛᱟᱦᱮᱱ ᱯᱮ᱾ ᱟᱨ ᱤᱧᱟᱹᱜ ᱦᱚᱸ ᱮᱱᱟᱨᱡᱤ ᱰᱟᱣᱩᱱ ᱟᱠᱟᱱᱟ, ᱚᱱᱟ ᱱᱤᱭᱮ ᱦᱚᱸ ᱛᱟᱦᱮᱱ ᱯᱮ᱾ ᱴᱷᱤᱠ ᱜᱮᱭᱟ, ᱛᱚ ᱢᱟ ᱫᱮᱠᱷᱟᱣ ᱛᱚᱵᱮ᱾ ᱵᱚᱱᱟ ᱱᱮᱠᱥᱴ ᱵᱷᱤᱰᱤᱭᱳ ᱨᱮ᱾ ᱱᱤᱛᱚᱜ ᱠᱟᱹᱴᱤᱡ ᱪᱩᱞᱩᱝ ᱤᱧ ᱦᱚᱸ ᱵᱮᱥ ᱞᱮᱠᱟ ᱟᱴᱮᱫ ᱜᱚᱫ ᱠᱟᱜ ᱞᱮᱜᱤᱧ᱾ ᱤᱧ ᱢᱟ ᱵᱟᱭ ᱫᱟᱲᱮᱭᱟᱜ ᱠᱟᱱᱟ, ᱵᱟᱠᱷᱟᱱ ᱢᱟᱲᱟᱝ ᱩᱱᱤ ᱜᱮ ᱠᱚᱨᱟᱣᱮᱫ ᱛᱟᱦᱮᱱᱟ᱾ ᱪᱚᱞᱚ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱤᱧ ᱫᱚ ᱫᱚᱢᱮ ᱜᱮ ᱡᱟᱹᱯᱤᱫ ᱥᱟᱱᱟ ᱠᱟᱫᱤᱧᱟ᱾ ᱦᱚᱸ, ᱴᱷᱤᱠ ᱜᱮᱭᱟ, ᱢᱟ, ᱡᱟᱹᱯᱤᱫ ᱢᱮ᱾ ᱱᱩᱭ ᱫᱚ ᱡᱟᱹᱯᱤᱫ ᱦᱚᱪᱚᱭᱟ ᱵᱚᱱ᱾ ᱡᱟᱹᱯᱤᱫ ᱢᱮ, ᱡᱟᱹᱯᱤᱫ ᱢᱮ᱾ ᱳ ᱵᱟᱵᱟ, ᱵᱟᱵᱟ, ᱡᱟᱹᱯᱤᱫ, ᱡᱟᱹᱯᱤᱫ, ᱜᱳᱞᱳ, ᱜᱳᱞᱳ᱾